ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱚ ᱛᱮᱦᱮᱧᱟᱜ ᱱᱚᱣᱟ ᱵᱷᱤᱰᱤᱭᱳ ᱨᱮ ᱥᱟᱹᱜᱩᱱ ᱫᱟᱨᱟᱢ᱾ ᱛᱚ ᱦᱳᱭ᱾ ᱛᱮᱦᱮᱧᱚᱜ ᱢᱤᱫᱴᱟᱝ ᱱᱟᱣᱟ ᱡᱤᱱᱤᱥ ᱞᱤᱧ ᱧᱮᱞ ᱦᱚᱪᱚ ᱯᱮ ᱛᱟᱵᱚᱱᱟ, ᱥᱮ ᱵᱟᱝ? ᱦᱳᱭ᱾ ᱚᱱᱟ ᱱᱟᱣᱟ ᱡᱤᱱᱤᱥ ᱫᱚ ᱦᱩᱭᱩᱜ ᱠᱟᱱᱟ ᱢᱤᱫᱴᱟᱝ ᱵᱟᱭᱤᱠ, ᱟᱹᱰᱤ ᱮᱴᱟᱜ ᱨᱚᱠᱚᱢ ᱵᱟᱭᱤᱠ ᱠᱟᱱᱟ, ᱢᱟᱱᱮ ᱥᱠᱩᱴᱤ ᱠᱟᱱᱟ᱾ ᱦᱳᱭ᱾ ᱚᱱᱟ ᱥᱠᱩᱴᱤ ᱟᱹᱜᱩ ᱠᱟᱛᱮ ᱪᱟᱸᱫᱽᱨᱟᱭ ᱦᱤᱡᱩᱜ ᱠᱟᱱᱟᱭ, ᱱᱟᱣᱟ ᱥᱠᱩᱴᱤ ᱞᱟᱹᱭᱮᱫᱼᱟᱭ, ᱱᱟᱣᱟᱱᱟᱜ ᱤᱧ ᱠᱤᱨᱤᱧ ᱠᱟᱜᱼᱟ᱾ ᱛᱚ ᱟᱠᱚ ᱦᱟᱸᱜ ᱠᱚ ᱠᱤᱨᱤᱧ ᱠᱟᱜᱼᱟ᱾ ᱛᱚ ᱚᱱᱟ ᱫᱮᱡ ᱠᱟᱛᱮ ᱦᱤᱡᱩᱜ ᱠᱟᱱᱟᱭ᱾ ᱤᱧ ᱦᱟᱸᱜ ᱢᱤᱫᱴᱮᱱ ᱞᱟᱹᱭ ᱠᱮᱜᱼᱟᱭ, ᱡᱚᱠᱷᱚᱱ ᱤᱧ ᱪᱤᱱᱛᱟᱹᱧ ᱵᱩᱡᱷᱟᱹᱣ ᱠᱮᱜᱼᱟ, ᱚᱠᱟ ᱞᱮᱠᱟᱱ ᱥᱠᱩᱴᱤ ᱛᱟᱢ, ᱟᱹᱜᱩ ᱧᱚᱜ ᱢᱮ ᱠᱟᱹᱴᱤᱡ ᱤᱧ ᱧᱮᱞᱟ᱾ ᱪᱟᱸᱫᱽᱨᱟᱭ ᱯᱮ ᱧᱮᱞ ᱠᱟᱫᱮᱭᱟ, ᱢᱤᱫ ᱵᱟᱨ ᱠᱚᱢᱮᱰᱤ ᱨᱮ ᱢᱮᱥᱟ ᱵᱟᱲᱟ ᱦᱩᱭ ᱟᱠᱟᱱᱟ ᱥᱮ ᱵᱟᱝ? ᱦᱳᱭ᱾ ᱴᱷᱤᱠ ᱜᱮᱭᱟ, ᱛᱚᱵᱮ ᱛᱤᱨᱮ ᱥᱮᱴᱮᱨᱚᱜᱼᱟᱭ ᱩᱱᱤ ᱜᱮ ᱦᱟᱸᱜ ᱱᱚᱰᱮ ᱛᱟᱺᱜᱤ ᱦᱩᱭ ᱟᱠᱟᱱᱟ, ᱦᱤᱡᱩᱜ ᱟᱭ ᱞᱟᱹᱭ ᱠᱟᱜᱼᱟᱭ ᱦᱟᱸᱜ ᱟᱞᱮ ᱴᱷᱮᱱ᱾ ᱚᱠᱟᱨᱮ ᱦᱟᱸᱜ ᱵᱟᱭ ᱧᱮᱞᱚᱜ ᱠᱟᱱᱟ᱾ ᱵᱟᱭ ᱧᱮᱞᱚᱜ ᱠᱟᱱ ᱫᱚ ᱜᱚ, ᱛᱤᱨᱮ ᱦᱤᱡᱩᱜᱼᱟ? ᱵᱟᱭ ᱧᱮᱞᱚᱜ ᱠᱟᱱᱟ ᱵᱟᱥᱮ? ᱦᱮᱸ᱾ ᱟᱨ ᱛᱤᱱᱨᱮ ᱦᱤᱡᱩᱜᱼᱟᱭ? ᱛᱟᱺᱜᱤ ᱦᱚᱪᱚ ᱠᱟᱜ ᱞᱟᱝᱟᱭ ᱮᱱᱟᱝ ᱠᱷᱚᱡ᱾ ᱦᱳᱭ ᱯᱟᱨᱟ, ᱮᱱᱟᱝ ᱠᱷᱚᱱ᱾ ᱛᱟᱞᱟ ᱜᱷᱚᱱᱴᱟ ᱜᱟᱱ ᱦᱩᱭᱱᱟ, ᱢᱮᱱᱠᱷᱟᱱ ᱟᱡᱟᱜ, ᱢᱟᱱᱮ, ᱩᱱᱤ ᱦᱚᱲ ᱴᱟᱜ ᱜᱮ ᱫᱮᱠᱷᱟ ᱥᱟᱠᱠᱷᱟᱛ ᱵᱟᱹᱱᱩᱜ ᱛᱟᱭᱟ᱾ ᱦᱤᱡᱩᱜᱼᱟᱭ ᱪᱮᱫ ᱦᱚᱰᱚᱨ ᱦᱚᱰᱚᱨ ᱥᱟᱰᱮ ᱡᱩᱫᱤ ᱦᱟᱸᱜ ᱮ ᱦᱮᱡ ᱠᱚᱜᱼᱟᱭ, ᱛᱚᱵᱮ ᱞᱟᱝ ᱵᱟᱲᱟᱭ ᱧᱟᱢ ᱠᱮᱭᱟ᱾ ᱭᱟ, ᱛᱤᱸᱜᱩᱭ᱾ ᱫᱷᱳᱠᱟ ᱯᱟᱹᱥᱤᱨ ᱞᱤᱧᱟᱢ ᱥᱮ ᱪᱮᱫ? ᱵᱟᱹᱧ ᱫᱷᱳᱠᱟ ᱵᱤᱱᱟ᱾ ᱦᱮᱸ? ᱵᱟᱹᱧ ᱫᱷᱳᱠᱟ ᱵᱤᱱᱟ᱾ ᱵᱟᱢ ᱫᱷᱳᱠᱟ ᱞᱤᱧᱟ? ᱤᱧ ᱯᱩᱨᱟᱹᱧ ᱡᱚᱦᱟᱨ ᱴᱷᱮᱞᱟᱣ ᱠᱟᱛᱮ ᱫᱚ ᱪᱮᱫᱟᱜ ᱮᱢ ᱦᱤᱡᱩᱜ ᱠᱟᱱᱟ? ᱟᱫᱚ ᱥᱴᱟᱨᱴ ᱠᱟᱛᱮ᱾ ᱫᱮᱡ ᱠᱟᱛᱮ ᱜᱤᱧ ᱦᱮᱡ ᱮᱱ ᱫᱚ᱾ ᱦᱮᱸ? ᱵᱟᱝ ᱥᱟᱰᱮ ᱠᱟᱱ ᱵᱷᱩᱰᱩ ᱵᱷᱩᱰᱩ᱾ ᱟᱫᱚ ᱵᱷᱩᱰᱩᱨ ᱢᱚᱴᱚᱨ ᱯᱷᱩᱴᱩᱨ ᱵᱟᱝ ᱥᱟᱰᱮ ᱠᱟᱱ᱾ ᱵᱟᱝ ᱥᱟᱰᱮ ᱠᱟᱱᱟ? ᱦᱮᱸ? ᱥᱟᱰᱮ ᱠᱟᱛᱮ ᱦᱤᱡᱩᱜ᱾ ᱥᱴᱟᱨᱴ ᱢᱮᱥᱮ᱾ ᱥᱟᱰᱮᱭᱟ? ᱥᱴᱟᱨᱴ ᱢᱮ᱾ ᱱᱟᱥᱮᱱᱟᱜ ᱢᱟᱲᱟᱝ ᱢᱮᱥᱮ᱾ ᱩᱠᱩᱨ? ᱴᱷᱮᱞᱟᱣ ᱠᱮᱜᱼᱟᱢ ᱥᱮ? ᱵᱟᱝᱟ, ᱤᱭᱟᱹ ᱪᱟᱹᱞᱩ ᱠᱮᱜᱼᱟᱹᱧ᱾ ᱟᱯᱮ ᱫᱩᱥᱨᱟᱹ ᱯᱟᱹᱪᱷᱞᱟᱹᱜ ᱢᱮᱥᱮ᱾ ᱥᱴᱟᱨᱴ ᱢᱮ, ᱦᱮᱸ? ᱦᱟᱯᱮ, ᱱᱚᱣᱟ ᱠᱟᱴᱟ ᱨᱟᱠᱟᱵ ᱛᱟᱢ ᱦᱟᱯᱮ᱾ ᱚᱸᱰᱮ ᱵᱮᱥ ᱴᱷᱤᱠ ᱠᱚᱭᱚᱜ ᱠᱟᱜ ᱢᱮ, ᱦᱮᱸ? ᱡᱟᱸᱜᱟ ᱨᱟᱠᱟᱵ ᱢᱮ, ᱢᱟ᱾ ᱦᱮᱸ᱾ ᱧᱮᱞ ᱠᱮᱜᱼᱟᱢ? ᱚᱠᱟᱨᱮ ᱥᱟᱰᱮ ᱠᱟᱱᱟ? ᱵᱟᱝ, ᱵᱟᱭ ᱥᱟᱰᱮ ᱠᱟᱱᱟ᱾ ᱦᱮᱸ? ᱵᱟᱭ ᱥᱟᱰᱮ᱾ ᱦᱮᱸ? ᱪᱮᱫ? ᱵᱟᱭ ᱥᱟᱰᱮ ᱠᱟᱱᱟ᱾ ᱪᱮᱫ ᱯᱩᱡ ᱢᱮᱱᱨᱮ ᱥᱟᱰᱮᱭᱮᱱᱟ? ᱱᱚᱣᱟ ᱜᱮ? ᱢᱟ, ᱚᱠᱟᱨᱮ ᱥᱟᱰᱮᱭᱮᱱᱟ ᱢᱟᱥᱮ? ᱚᱱᱛᱮ ᱨᱮ ᱯᱟᱞᱮ, ᱚᱠᱟᱨᱮ? ᱚᱠᱟ ᱥᱮᱫ? ᱚᱠᱟᱨᱮᱧ ᱟᱸᱡᱚᱢ? ᱪᱮᱫ ᱢᱟ, ᱚᱠᱟᱨᱮ? ᱭᱟ, ᱚᱠᱟ ᱠᱚᱨᱮᱢ ᱥᱟᱰᱮ ᱦᱚᱪᱚᱭᱮᱫᱼᱟ? ᱪᱮᱫ ᱦᱟᱸᱜ ᱚᱱᱟ ᱫᱚ? ᱪᱤᱞᱤ ᱢᱤᱴᱩᱭ ᱨᱟᱜᱮᱜᱼᱟᱭ ᱥᱮ ᱪᱤᱞᱤ? ᱵᱚᱛᱚᱨ, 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 ᱵᱚᱛᱚᱨ ᱦᱚᱪᱚ ᱠᱤᱫᱤᱧ᱾ ᱦᱟᱯᱮ, ᱦᱟᱯᱮ, ᱦᱟᱯᱮ᱾ ᱵᱚᱛᱚᱨ ᱦᱚᱪᱚᱧ ᱠᱟᱱᱟ᱾ ᱯᱩᱞᱤᱥ, ᱱᱚᱣᱟ ᱠᱚ ᱟᱸᱡᱚᱢ ᱛᱮᱢᱟ ᱦᱚᱲ ᱢᱟᱠᱚ ᱞᱟᱹᱭᱟ, ᱯᱩᱞᱤᱥ ᱵᱚᱛᱚᱨ ᱛᱮ ᱱᱚᱰᱮᱧ ᱠᱩᱠᱩᱡ ᱟᱠᱟᱱᱟ ᱯᱟᱨᱟ᱾ ᱯᱩᱞᱤᱥ ᱠᱚ ᱦᱤᱡᱩᱜ ᱠᱟᱱᱟ ᱠᱚ ᱵᱷᱟᱹᱵᱤᱭᱟ, ᱵᱟᱥᱮ? ᱱᱚᱣᱟ ᱫᱚ ᱥᱮᱱᱥᱚᱨ ᱞᱟᱜᱟᱣ ᱟᱠᱟᱱᱟ, ᱥᱮᱱᱥᱚᱨ᱾ ᱥᱮᱱᱥᱚᱨ᱾ ᱪᱮᱫ ᱜᱟᱹᱰᱤ ᱱᱚᱣᱟ? ᱪᱮᱫ ᱠᱳᱢᱯᱟᱱᱤ ᱱᱚᱣᱟ ᱫᱚ? ᱳᱠᱤᱱᱳᱣᱟ ᱥᱮ ᱪᱮᱫ? ᱳᱠᱤᱱᱳᱣᱟ᱾ ᱥᱠᱩᱴᱤ ᱵᱟᱝ? ᱦᱳᱭ᱾ ᱪᱮᱫ ᱢᱚᱰᱮᱞ ᱱᱚᱣᱟ ᱫᱚ? ᱪᱤᱞᱤ ᱯᱞᱟᱥ ᱚᱞ ᱟᱠᱟᱱᱟ? ᱟᱭ ᱯᱨᱮᱥ ᱯᱞᱟᱥ᱾ ᱟᱭ ᱯᱨᱮᱥ ᱯᱞᱟᱥ᱾ ᱥᱠᱩᱴᱤ, ᱟᱹᱰᱤ ᱰᱤᱡᱟᱭᱤᱱ ᱥᱠᱩᱴᱤ᱾ ᱥᱟᱰᱮ ᱫᱚ ᱵᱟᱝ ᱥᱟᱰᱮ ᱠᱟᱱᱟ, ᱢᱟᱱᱮ ᱱᱚᱣᱟ ᱫᱚ ᱵᱮᱴᱨᱤ ᱠᱚᱛᱮ ᱥᱮ ᱪᱮᱫ ᱛᱮ ᱪᱟᱞᱟᱜᱼᱟ? Battery, battery. Electric? Electric, ᱦᱳᱭ᱾ ᱪᱟᱨᱡᱤᱝ ᱠᱟᱛᱮ? ᱪᱟᱨᱡᱤᱝ ᱠᱟᱛᱮ᱾ ᱪᱟᱨᱡᱽ ᱮᱢ ᱵᱟᱹᱭᱥᱟᱹᱣᱟ ᱚᱠᱟᱨᱮ? ᱱᱚᱜᱼᱚᱭ ᱱᱚᱰᱮ᱾ ᱚ ᱦᱚᱸ, ᱥᱮᱛᱟᱜ ᱨᱮ ᱪᱟᱨᱡᱽ ᱮᱢ ᱵᱟᱹᱭᱥᱟᱹᱣ ᱠᱮᱫᱟ? ᱥᱮᱛᱟᱜ ᱨᱮ ᱪᱟᱨᱡᱽ ᱵᱟᱹᱭᱥᱟᱹᱣ᱾ ᱛᱤᱱ ᱜᱷᱟᱹᱲᱤᱡ ᱪᱟᱨᱡᱽ? 150 ᱠᱤᱞᱳᱢᱤᱴᱟᱨ ᱪᱟᱞᱟᱜᱼᱟ᱾ ᱯᱷᱩᱞᱩᱜᱼᱟ ᱢᱮᱱᱛᱮ ᱪᱤᱠᱟᱹᱢ ᱵᱟᱲᱟᱭᱟ? ᱱᱚᱜᱼᱚ ᱱᱟ ᱢᱤᱫᱴᱤᱡ ᱤᱭᱟᱹ ᱢᱮᱱᱟᱜᱼᱟ ᱱᱚᱰᱮ, ᱤᱭᱟᱹ, ᱚᱱᱟ ᱢᱮᱥᱤᱱ ᱢᱮᱱᱟᱜᱼᱟ, ᱚᱱᱟ ᱵᱚᱱᱫᱚᱜᱼᱟ ᱟᱡ ᱛᱮᱜᱮ ᱪᱟᱨᱡᱽ ᱚ ᱦᱚᱸ, ᱵᱟᱹᱭᱥᱟᱹᱣ᱾ ᱪᱟᱨᱡᱽ ᱯᱷᱩᱞᱩᱜ ᱠᱷᱟᱱ᱾ ᱤᱱᱟᱹ ᱯᱚᱨᱮ 150 ᱠᱤᱞᱳᱢᱤᱴᱟᱨ ᱪᱟᱞᱟᱜᱼᱟ᱾ ᱪᱟᱞᱟᱜᱼᱟ, ᱦᱳᱭ᱾ ᱟᱪᱪᱷᱟ, ᱢᱟᱱᱮ ᱤᱱᱟᱹᱜ ᱫᱷᱟᱹᱵᱤᱡ ᱫᱚ ᱱᱤᱦᱟᱹᱛᱤ? ᱱᱤᱦᱟᱹᱛᱤ᱾ ᱢᱟᱱᱮ ᱪᱮᱫ ᱤᱧ ᱞᱟᱹᱭᱟ, ᱤᱞᱮᱠᱴᱨᱤᱠ ᱜᱟᱹᱰᱤ ᱛᱮᱢ ᱫᱮᱡᱚᱜ ᱠᱟᱱᱟ ᱛᱚᱵᱮ, ᱢᱟᱱᱮ ᱥᱩᱱᱩᱢ ᱨᱮᱱᱟᱜ ᱴᱮᱱᱥᱚᱱ ᱜᱮ ᱵᱟᱹᱱᱩᱜᱼᱟ᱾ ᱟᱢ ᱢᱟ ᱛᱚᱵᱮ ᱵᱟᱢ ᱵᱟᱰᱟᱭᱟ ᱯᱮᱴᱨᱳᱞ ᱫᱟᱢ ᱛᱤᱱᱟᱹᱜ? ᱯᱮᱴᱨᱳᱞ ᱫᱟᱢ ᱵᱟᱹᱧ ᱵᱟᱢ ᱵᱟᱰᱟᱭᱟ᱾ ᱵᱟᱰᱟᱭᱟ᱾ ᱯᱮᱴᱨᱳᱞ ᱜᱮ ᱪᱟᱞᱟᱜ ᱵᱟᱹᱧ ᱟᱢ ᱫᱩᱞ ᱛᱚᱵᱮ ᱛᱚ᱾ ᱯᱮᱴᱨᱳᱞ ᱫᱚᱠᱟᱱᱮᱢ ᱪᱟᱞᱟᱜᱼᱟ? ᱢᱤᱫ ᱫᱤᱱ ᱜᱟᱱ ᱪᱟᱞᱟᱣ ᱵᱤᱰᱟᱹᱜ ᱢᱮᱥᱮ ᱯᱮᱴᱨᱳᱞ ᱫᱚᱠᱟᱱ ᱱᱚᱣᱟ ᱜᱟᱹᱰᱤ ᱤᱫᱤ ᱠᱟᱛᱮ, ᱵᱷᱟᱭ ᱯᱮᱴᱨᱳᱞ 100 ᱴᱟᱠᱟ ᱨᱮᱱᱟᱜ ᱜᱤᱰᱤᱭᱟᱜ ᱛᱟᱞᱮ ᱢᱮ᱾ ᱩᱱᱠᱩ ᱯᱟᱱᱛᱮ ᱯᱟᱱᱛᱮ ᱛᱮᱠᱚ ᱞᱟᱸᱜᱟ ᱪᱟᱵᱟᱜᱼᱟ᱾ ᱩᱠᱩᱨ ᱚᱠᱟ ᱨᱮᱵᱚᱱ ᱜᱤᱰᱤᱭᱟ, ᱥᱮ ᱵᱟᱝ? ᱦᱳᱭ᱾ ᱟᱪᱪᱷᱟ, ᱱᱚᱣᱟ ᱫᱚ ᱤᱞᱮᱠᱴᱨᱤᱠ ᱥᱤᱥᱴᱮᱢ ᱵᱟᱝ? ᱟᱵᱚ ᱱᱚᱣᱟ ᱟᱥᱮ ᱯᱟᱥᱮ ᱨᱮ ᱚᱠᱚᱭ ᱦᱚᱸ ᱵᱟᱠᱚ ᱠᱤᱨᱤᱧ᱾ ᱵᱟᱠᱚ ᱠᱤᱨᱤᱧ᱾ ᱟᱪᱪᱷᱟ, ᱱᱚᱣᱟ ᱫᱟᱢ ᱛᱤᱱᱟᱹᱜ ᱢᱟᱥᱮ? ᱱᱚᱣᱟ ᱞᱚᱠᱷᱮ 17᱾ ᱞᱚᱠᱷᱮ, ᱜᱚᱝᱠᱮ ᱯᱮ ᱟᱸᱡᱚᱢ ᱠᱮᱫ ᱛᱟᱵᱚᱱᱟ, 1,17,000᱾ ᱢᱟᱱᱮ ᱪᱮᱫ ᱤᱧ ᱞᱟᱹᱭᱟ, ᱤᱧᱟᱹᱜ ᱟᱯᱟᱪᱤ ᱜᱟᱹᱰᱤ ᱯᱮ ᱧᱮᱞ ᱠᱟᱜᱼᱟ, ᱚᱱᱟ ᱦᱩᱭᱩᱜ ᱠᱟᱱᱟ ᱞᱚᱠᱷᱮ, ᱤᱧ ᱛᱤᱱ ᱡᱚᱠᱷᱚᱱ ᱤᱧ ᱠᱤᱨᱤᱧ ᱞᱮᱜᱼᱟ, ᱞᱚᱠᱷᱮ 30 ᱛᱟᱦᱮᱸ ᱠᱟᱱᱟ, 1,30,000᱾ ᱢᱟᱱᱮ ᱚᱱᱟ ᱥᱚᱢᱟᱱ᱾ ᱟᱪᱪᱷᱟ, ᱚᱱᱟ ᱢᱟ ᱯᱮᱴᱨᱳᱞ ᱠᱮᱫ ᱥᱮ ᱫᱟᱹᱲ ᱫᱟᱹᱲ ᱠᱮᱜᱼᱟ᱾ ᱦᱳᱭ᱾ ᱟᱞᱟᱝ ᱦᱚᱸ ᱵᱤᱱᱟᱹ ᱪᱟᱹᱵᱤ ᱛᱮᱦᱚᱸ ᱪᱟᱞᱟᱜᱼᱟ᱾ ᱦᱮᱸ, ᱦᱮᱸ᱾ ᱵᱤᱱᱟᱹ ᱪᱟᱹᱵᱤ ᱛᱮᱦᱚᱸ ᱪᱟᱞᱟᱜᱼᱟ᱾ ᱵᱤᱱᱟᱹ ᱪᱟᱹᱵᱤ ᱛᱮ? ᱱᱚᱣᱟ ᱪᱟᱞᱟᱜᱼᱟ᱾ ᱱᱮ ᱪᱟᱹᱵᱤ ᱱᱮ᱾ ᱦᱮᱸ᱾ ᱟᱨ ᱪᱟᱹᱵᱤ ᱱᱚᱜᱼᱚᱭ ᱯᱮ ᱧᱮᱞ ᱫᱟᱲᱮᱭᱟᱜ ᱠᱟᱱᱟ, ᱪᱟᱹᱵᱤᱧ ᱥᱟᱵ ᱠᱟᱜᱼᱟ, ᱫᱮᱠᱷᱤ ᱵᱤᱱ ᱪᱟᱹᱵᱤ ᱛᱮ ᱚᱠᱟ ᱞᱮᱠᱟ ᱥᱴᱟᱨᱴ ᱦᱚᱪᱚᱭ ᱞᱟᱹᱜᱤᱫ᱾ ᱵᱟᱭ ᱦᱮᱡ ᱫᱟᱲᱮᱭᱟᱜᱼᱟ᱾ ᱵᱟᱭ ᱦᱮᱡ ᱫᱟᱲᱮᱭᱟᱜᱼᱟ, ᱦᱮᱸ ᱥᱮ? ᱮᱭᱟ! ᱛᱚᱵᱮ ᱢᱟ ᱡᱷᱚᱛᱚ ᱦᱚᱲ ᱠᱚ ᱠᱩᱢᱵᱽᱲᱩᱭᱟ ᱱᱚᱣᱟ ᱜᱟᱹᱰᱤ᱾ ᱵᱟᱝᱟ, ᱱᱚᱰᱮ ᱞᱚᱠ ᱦᱚᱸ ᱢᱮᱱᱟᱜᱼᱟ᱾ ᱚ ᱦᱚ, ᱞᱚᱠ ᱮᱢ ᱨᱟᱲᱟ ᱠᱮᱫ ᱛᱮ ᱱᱚᱣᱟᱢ ᱪᱟᱯᱟᱫ ᱜᱤᱰᱤ ᱨᱮᱦᱚᱸ ᱜᱟᱱᱚᱜ ᱜᱮᱭᱟ᱾ ᱜᱟᱱᱚᱜ ᱜᱮᱭᱟ᱾ ᱟᱪᱪᱷᱟ, ᱟᱪᱪᱷᱟ᱾ ᱟᱹᱰᱤ ᱥᱤᱥᱴᱮᱢ ᱫᱚ ᱱᱚᱣᱟ ᱟᱹᱰᱤ ᱢᱟ᱾ ᱥᱤᱥᱴᱮᱢ ᱱᱚᱣᱟ ᱢᱟ᱾ ᱡᱟᱦᱟᱸ ᱠᱟᱱ ᱱᱚᱰᱮ ᱫᱷᱚᱨᱟ ᱡᱚ, ᱱᱤᱛᱚᱜ ᱱᱚᱝᱠᱟ ᱛᱤᱧ ᱤᱭᱟᱹ ᱠᱮᱜᱼᱟ, ᱦᱮᱸ᱾ ᱞᱚᱠ ᱠᱮᱜᱼᱟ᱾ ᱦᱮᱸ᱾ ᱞᱚᱠ ᱠᱮᱜᱼᱟ᱾ ᱛᱟᱯᱚᱨᱮ ᱱᱚᱣᱟ ᱱᱤᱛᱚᱜ ᱤᱧ ᱞᱚᱠ ᱠᱮᱜᱼᱟ, ᱱᱚᱣᱟ᱾ ᱦᱮᱸ, ᱦᱮᱸ᱾ ᱟᱨ ᱱᱚᱣᱟᱧ ᱞᱚᱠ ᱠᱮᱜᱼᱟ᱾ ᱦᱮᱸ᱾ ᱚᱱᱟ ᱜᱟᱹᱰᱤ ᱥᱟᱵ ᱢᱮ ᱟᱢ, ᱱᱤᱛᱚᱜ ᱥᱟᱰᱮᱭᱟ ᱟᱡ ᱛᱮᱜᱮ᱾ ᱵᱟᱭ ᱥᱟᱰᱮᱭᱟ, ᱱᱟᱥᱮᱱᱟᱜ ᱦᱮᱱᱰᱮᱞ ᱠᱟᱹᱡ ᱤᱭᱟᱹ ᱧᱚᱜ ᱢᱮ᱾ ᱭᱟ, ᱵᱚᱱᱫ ᱢᱮ, ᱵᱚᱱᱫ ᱢᱮ᱾ ᱤᱧ ᱥᱚᱴᱚᱜ ᱠᱟᱱ ᱞᱮᱠᱟᱧ ᱵᱩᱡᱷᱟᱹᱣ ᱠᱮᱫᱟ᱾ ᱤᱧ ᱵᱚᱛᱚᱨ ᱠᱟᱱᱟ ᱟᱹᱰᱤ ᱥᱩᱛᱤ᱾ ᱚᱠᱟ ᱥᱮᱱ ᱤᱧ ᱫᱟᱹᱲᱟ ᱱᱚᱰᱮ, ᱚᱠᱟ ᱥᱮᱱ ᱵᱟᱹᱧ ᱪᱟᱞᱟᱣ ᱫᱟᱲᱮᱭᱟᱜᱼᱟ᱾ ᱥᱟᱵ ᱠᱷᱟᱱ ᱜᱮ ᱤᱭᱟᱹ, ᱱᱤᱛᱚᱜ ᱫᱚ ᱟᱫᱚ ᱵᱚᱱᱫ ᱠᱮᱜᱼᱟ, ᱵᱚᱱᱫ ᱠᱮᱜᱼᱟ᱾ ᱟᱹᱰᱤ ᱤᱧ ᱞᱮ ᱞᱟᱜᱟᱭᱮᱫ ᱞᱟᱜᱟ ᱱᱩᱭ ᱫᱚ ᱜᱟᱹᱰᱤ ᱟᱹᱰᱤ ᱫᱚ᱾ ᱢᱩᱥᱠᱤᱞ ᱜᱟᱹᱰᱤ ᱫᱚ᱾ ᱟᱹᱰᱤ, ᱢᱟᱱᱮ, ᱟᱹᱰᱤ ᱰᱤᱡᱟᱭᱤᱱ ᱜᱟᱹᱰᱤ, ᱟᱹᱰᱤ, ᱢᱟᱱᱮ, ᱱᱮᱛᱟᱨᱟᱜ ᱟᱯᱰᱮᱴ ᱯᱩᱨᱟᱹ ᱱᱟᱣᱟ ᱥᱤᱥᱴᱮᱢ ᱥᱮ ᱵᱟᱝ? ᱯᱩᱨᱟᱹ ᱱᱟᱣᱟ᱾ 1,17,000, ᱟᱨ ᱪᱮᱫᱟᱜ ᱟᱫᱚ ᱥᱤᱥᱴᱮᱢ ᱵᱟᱭ ᱮᱢᱟᱭ, ᱢᱟᱥᱮ ᱞᱟᱹᱭ ᱢᱮ? ᱟᱫᱚ? ᱮ ᱠᱚᱲᱟ, ᱴᱷᱤᱠ ᱠᱟᱛᱷᱟ ᱜᱮᱢ ᱞᱟᱹᱭ ᱠᱮᱜᱼᱟ᱾ ᱟᱫᱚ ᱱᱚᱣᱟ ᱡᱟᱦᱟᱸ ᱟᱠᱟᱱ ᱜᱮ, ᱢᱤᱫ ᱫᱤᱱ ᱜᱟᱱᱮᱢ ᱤᱢᱟᱹᱧᱟ᱾ ᱯᱩᱭᱥᱟᱹ ᱵᱚᱨᱚᱝ ᱤᱧ ᱮᱢᱟᱢᱟ᱾ ᱪᱮᱫ ᱠᱷᱟᱹᱛᱤᱨ ᱢᱟ? ᱪᱮᱫ ᱠᱷᱟᱹᱛᱤᱨ? ᱠᱩᱢᱵᱽᱲᱩᱧ ᱥᱮᱱᱚᱜ᱾ ᱠᱩᱢᱵᱽᱲᱩᱢ ᱥᱮᱱᱚᱜ? ᱵᱟᱠᱚ ᱴᱷᱤᱠᱟᱹᱧᱟ᱾ ᱦᱳᱭ, ᱥᱟᱰᱮ ᱦᱚᱸ ᱵᱟᱭ ᱥᱟᱰᱮ᱾ ᱥᱟᱰᱮ ᱦᱚᱸ ᱵᱟᱭ ᱥᱟᱰᱮ᱾ ᱠᱩᱢᱵᱽᱲᱩᱧ ᱥᱮᱱᱚᱜ, ᱫᱚᱦᱚ ᱦᱚᱴᱚ ᱠᱟᱜ ᱛᱤᱧ, ᱡᱟᱦᱟᱱᱟᱜ ᱠᱚ ᱠᱩᱢᱵᱽᱲᱩ ᱠᱟᱛᱮ ᱥᱟᱢᱵᱟᱣ ᱠᱟᱛᱮ ᱟᱨᱦᱚᱸ ᱩᱴᱷᱟᱹᱜ᱾ ᱵᱟᱭᱤᱠ ᱠᱷᱟᱱ ᱫᱚ ᱦᱟᱱᱛᱮ ᱠᱷᱚᱱ ᱦᱤᱡᱩᱜᱼᱟ, ᱥᱟᱰᱮ ᱦᱤᱡᱩᱜᱼᱟ᱾ ᱟᱯᱟᱪᱤ ᱢᱟᱢ ᱟᱸᱡᱚᱢ ᱠᱟᱜ ᱜᱮ, ᱵᱩᱰᱩ, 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 ᱥᱟᱺᱜᱤᱧ ᱠᱷᱚᱡ ᱜᱮ ᱱᱚᱣᱟ ᱥᱟᱰᱮ᱾ ᱢᱟ ᱱᱩᱭ ᱱᱚᱰᱮ ᱥᱮᱴᱮᱨ ᱨᱮᱦᱚᱸ ᱟᱸᱡᱚᱢ ᱜᱮ ᱵᱟᱝ ᱟᱸᱡᱚᱢᱚᱜ᱾ ᱵᱟᱭ ᱥᱟᱰᱮ ᱞᱮᱱᱟ᱾ ᱵᱟᱭ ᱥᱟᱰᱮ᱾ ᱟᱹᱰᱤ ᱠᱚᱲᱟ ᱠᱩᱢᱵᱽᱲᱩ ᱫᱚ ᱴᱷᱤᱠ ᱟᱠᱟᱱᱟ᱾ ᱠᱩᱢᱵᱽᱲᱩ ᱞᱟᱹᱜᱤᱫ ᱫᱚ ᱟᱹᱰᱤ ᱯᱩᱨᱟᱹ ᱮᱠ ᱱᱚᱢᱵᱚᱨ ᱜᱟᱹᱰᱤ᱾ ᱮᱠ ᱱᱚᱢᱵᱚᱨ ᱵᱟᱥᱮ᱾ ᱟᱫᱚ 1 ᱞᱟᱠᱷ ᱫᱟᱢ ᱦᱚᱸ ᱵᱟᱝ ᱠᱚᱢ ᱫᱚ, 1,17,000 ᱫᱚ᱾ ᱥᱮ ᱵᱟᱝ? ᱡᱚᱛᱚ ᱦᱚᱲ ᱫᱚ ᱚᱠᱟᱨᱮ ᱦᱟᱸᱜ ᱮᱢ ᱠᱤᱨᱤᱧ ᱫᱟᱲᱮᱭᱟᱜ ᱠᱟᱱᱟ? ᱴᱷᱤᱠ ᱜᱮᱭᱟ, ᱴᱷᱤᱠ ᱜᱮᱭᱟ᱾ ᱱᱤᱛᱚᱜ ᱫᱚ ᱥᱩᱨ ᱠᱷᱚᱡ ᱵᱚᱱ ᱧᱮᱞ ᱧᱚᱜᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱟᱠᱟ, ᱪᱟᱠᱟ ᱦᱚᱸ ᱯᱩᱨᱟᱹ ᱢᱚᱥᱛ, ᱢᱟᱱᱮ ᱠᱚᱰᱨᱟ ᱰᱤᱡᱟᱭᱤᱱ᱾ ᱟᱨ ᱱᱚᱜᱼᱚᱭ ᱱᱚᱝᱠᱟ ᱛᱮ ᱜᱟᱹᱰᱤ ᱨᱮᱱᱟᱜ ᱞᱩᱠ ᱦᱚᱸ ᱠᱚᱰᱟ ᱧᱮᱞᱚᱜ ᱠᱟᱱᱟ᱾ ᱱᱚᱜᱼᱚᱭ ᱥᱟᱭᱤᱰ ᱠᱷᱚᱡ, ᱥᱟᱭᱤᱰ ᱠᱷᱚᱡ ᱟᱹᱰᱤ ᱠᱚᱰᱟ ᱧᱮᱞᱚᱜ ᱠᱟᱱᱟ᱾ ᱱᱚᱜᱼᱚᱭ ᱱᱚᱰᱮ, ᱱᱚᱜᱼᱚᱭ ᱱᱚᱰᱮ ᱚᱞ ᱟᱠᱟᱱᱟ ᱠᱳᱢᱯᱟᱱᱤ ᱧᱩᱛᱩᱢ, ᱱᱚᱜᱼᱚᱭ ᱳᱠᱤᱱᱟᱣᱟ ᱚᱞ ᱟᱠᱟᱱᱟ᱾ ᱚᱱᱟ ᱟᱭ ᱯᱨᱮᱥ ᱯᱞᱟᱥ ᱱᱚᱰᱮ ᱚᱞ ᱟᱠᱟᱱᱟ᱾ ᱥᱟᱭᱤᱰ ᱠᱷᱚᱡ ᱦᱚᱸ ᱵᱷᱟᱹᱜᱤ ᱠᱚᱞᱚᱨ ᱦᱚᱸ ᱧᱮᱞᱚᱜ ᱠᱟᱱᱟ ᱱᱚᱣᱟ ᱜᱟᱹᱰᱤ ᱨᱮᱱᱟᱜ ᱥᱤᱥᱴᱮᱢ ᱦᱚᱸ᱾ ᱱᱚᱜᱼᱚᱭ ᱱᱚᱰᱮ ᱠᱚ ᱪᱟᱨᱡᱟ, ᱱᱚᱜᱼᱚᱭ ᱪᱟᱨᱡᱤᱝ ᱯᱞᱟᱜᱽ ᱱᱚᱜᱼᱚᱭ ᱱᱚᱰᱮ ᱧᱮᱞ ᱫᱟᱲᱮᱭᱟᱜ ᱠᱟᱱ ᱛᱟᱵᱚᱱᱟᱯᱮ᱾ ᱥᱟᱰᱮ ᱦᱚᱸ ᱵᱟᱝ ᱥᱟᱰᱮᱭᱟ, ᱯᱩᱨᱟᱹ ᱵᱷᱟᱹᱜᱤ ᱥᱤᱥᱴᱮᱢ᱾ ᱰᱤᱥ ᱵᱨᱮᱠ ᱠᱚ ᱦᱮᱱᱟᱜ ᱥᱮ ᱵᱟᱝ? ᱰᱤᱥ ᱵᱨᱮᱠ ᱵᱟᱱᱟᱨ ᱢᱟᱲᱟᱝ ᱰᱤᱥ ᱵᱨᱮᱠ ᱯᱩᱨᱟᱹ᱾ ᱢᱟᱲᱟᱝ ᱥᱮᱫ᱾ ᱱᱚᱜᱼᱚᱭ ᱰᱤᱥ ᱵᱨᱮᱠ ᱯᱮ ᱧᱮᱞ ᱧᱟᱢ ᱫᱟᱲᱮᱭᱟᱜ ᱠᱟᱱᱟ᱾ ᱱᱚᱜᱼᱚᱭ ᱛᱟᱭᱱᱚᱢ ᱨᱮᱱᱟᱜ ᱰᱤᱥ ᱵᱨᱮᱠ ᱟᱨ ᱢᱟᱲᱟᱝ ᱨᱮᱱᱟᱜ ᱦᱚᱸ ᱰᱤᱥ ᱵᱨᱮᱠ, ᱦᱟᱱᱮ ᱢᱟᱲᱟᱝ ᱨᱮᱱᱟᱜ ᱦᱚᱸ ᱰᱤᱥ ᱵᱨᱮᱠ᱾ ᱟᱪᱪᱷᱟ, ᱪᱮᱫ ᱦᱚᱸ ᱴᱮᱱᱥᱚᱱ ᱵᱟᱹᱱᱩᱜᱼᱟ ᱛᱚᱵᱮ᱾ ᱠᱚᱰᱨᱟ, ᱠᱚᱰᱨᱟᱧ ᱵᱩᱡᱷᱟᱹᱣ ᱠᱮᱜᱼᱟ ᱱᱚᱣᱟ ᱜᱟᱹᱰᱤ ᱯᱷᱟᱥᱴ ᱴᱟᱭᱤᱢ ᱤᱧ ᱧᱮᱞ ᱠᱮᱜᱼᱟ, ᱟᱹᱰᱤ ᱠᱚᱰᱨᱟ᱾ ᱟᱨ ᱟᱢ ᱦᱚᱸ ᱱᱚᱣᱟ ᱜᱟᱹᱰᱤ ᱥᱟᱞᱟᱜ ᱛᱮ ᱯᱩᱨᱟᱹ ᱢᱮᱪᱤᱝ ᱟᱠᱟᱱᱟ, ᱪᱚᱥᱢᱟ ᱠᱚᱢ ᱦᱚᱨᱚᱜ ᱠᱟᱜᱼᱟ, ᱦᱤᱨᱳ ᱞᱮᱠᱟᱢ ᱧᱮᱞᱚᱜ ᱠᱟᱱᱟ᱾ ᱱᱚᱜᱼᱚᱭ ᱯᱮ ᱧᱮᱞ ᱠᱮᱫ ᱛᱟᱵᱚᱱᱟ, ᱛᱚ ᱳᱠᱤᱱᱟᱣᱟ ᱠᱳᱢᱯᱟᱱᱤ ᱨᱮᱱᱟᱜ ᱱᱚᱜᱼᱚᱭ ᱤᱞᱮᱠᱴᱨᱤᱠ ᱵᱟᱭᱤᱠ, ᱡᱟᱦᱟᱸ ᱤᱞᱮᱠᱴᱨᱤᱠ ᱱᱚᱣᱟ ᱥᱠᱩᱴᱤ ᱵᱚᱱ ᱧᱮᱞ ᱠᱮᱜᱼᱟ᱾ ᱛᱚ ᱡᱟᱦᱟᱸᱭ ᱠᱚ ᱡᱩᱫᱤ ᱦᱟᱛᱟᱣ ᱥᱟᱱᱟᱭᱮᱫ ᱯᱮᱭᱟ, ᱦᱟᱛᱟᱣ ᱫᱟᱲᱮᱭᱟᱜᱼᱟ ᱯᱮ, ᱠᱚᱱᱴᱟᱠᱴ ᱠᱚᱯᱮ, ᱵᱟᱹᱨᱤᱯᱟᱫᱟ ᱠᱚᱨᱮ ᱧᱟᱢᱚᱜ ᱠᱟᱱᱟ ᱪᱮᱫ ᱪᱚᱝ᱾ ᱴᱷᱤᱠ ᱜᱮᱭᱟ ᱛᱚᱵᱮ, ᱛᱮᱦᱮᱧ ᱵᱟᱠᱷᱨᱟ ᱫᱚ ᱱᱤᱝᱠᱟᱹ ᱜᱮ, ᱢᱩᱪᱟᱹᱫ ᱨᱮ ᱢᱟ ᱛᱚᱵᱮ ᱜᱚᱰ ᱡᱚᱦᱟᱨ᱾